ᱥᱟᱱᱟᱢ ᱠᱚᱜᱮ ᱥᱟᱹᱜᱩᱱ ᱡᱚᱦᱟᱨ᱾ ᱟᱯᱮ ᱠᱚ ᱱᱟᱣᱟ ᱵᱷᱤᱰᱤᱭᱳ ᱵᱟᱹᱧ ᱟᱹᱜᱩ ᱫᱟᱲᱮᱭᱟᱯᱮ ᱠᱟᱱ ᱨᱮ ᱟᱹᱰᱤᱜᱟᱱ ᱫᱩᱠᱩᱜ ᱯᱮ, ᱟᱨ ᱜᱚᱴᱟ ᱪᱟᱹᱯᱤ ᱱᱟᱹᱵᱷᱤ ᱠᱚ ᱯᱟᱱᱛᱮ ᱠᱚᱯᱮ᱾ ᱟᱨ ᱤᱧ ᱯᱮ ᱧᱮᱞ ᱫᱟᱲᱮᱭᱟᱹᱧ ᱠᱟᱱᱟ, ᱤᱧ ᱢᱟ ᱵᱷᱤᱰᱤᱭᱳ ᱨᱮᱦᱚᱸ ᱵᱟᱹᱧ ᱦᱮᱡ ᱫᱟᱲᱮᱭᱟᱜ ᱠᱟᱱᱟ᱾ ᱭᱟ, ᱟᱞᱮ ᱢᱟ ᱱᱚᱝᱠᱟ ᱚᱥᱩᱵᱤᱫᱷᱟ ᱦᱩᱭ ᱠᱟᱱᱟ, ᱮᱠᱡᱟᱢ ᱮ ᱪᱟᱹᱞᱩ ᱟᱠᱟᱱ ᱛᱟᱞᱮᱭᱟ, ᱚᱱᱟᱛᱮ ᱵᱟᱹᱧ ᱟᱲᱟᱜ ᱫᱟᱲᱮᱭᱟᱜ ᱠᱟᱱᱟ᱾ ᱟᱯᱮ ᱫᱚ ᱢᱮᱱᱟ ᱵᱟᱠᱷᱟᱱ ᱪᱟᱹᱯᱤ ᱱᱟᱹᱵᱷᱤ ᱚᱠᱟᱛᱮ ᱤᱫᱤ ᱠᱟᱛᱮ ᱚᱠᱟ ᱥᱮᱫ ᱨᱮ ᱯᱷᱮᱨᱟᱨ ᱮᱱᱟᱭ ᱯᱟᱞᱮᱫ ᱚᱠᱟ ᱤᱭᱟᱹ ᱰᱩᱝᱨᱤ ᱫᱷᱟᱨᱮ ᱠᱚ᱾ ᱭᱟ, ᱵᱟᱝᱟ, ᱚᱱᱟ ᱫᱚ ᱵᱷᱩᱞ ᱵᱚᱥᱚᱛᱚ ᱯᱟᱞᱮ ᱵᱟᱠᱷᱟᱱ ᱟᱯᱷᱨᱤᱠᱟ ᱠᱷᱚᱱᱟᱜ ᱤᱧ ᱤᱫᱤ ᱮᱢᱟᱱ ᱠᱚᱣᱟ ᱠᱷᱟᱱ ᱱᱟᱜ, ᱨᱟᱹᱜᱤ ᱠᱟᱹᱱᱟᱹᱧ ᱤᱫᱤ ᱱᱟᱜ᱾ ᱟᱯᱮ ᱠᱚᱧ ᱧᱮᱞ ᱦᱚᱪᱚ ᱯᱮ ᱞᱟᱹᱜᱤᱫ ᱛᱮ ᱠᱟᱹᱴᱤᱡ ᱚᱱᱠᱟ ᱦᱩᱭᱩᱜ ᱠᱟᱱ ᱜᱮᱭᱟ᱾ ᱱᱚᱜᱼᱚ ᱱᱚᱝᱠᱟ ᱞᱮ ᱠᱚᱞᱮᱡᱽ ᱨᱮ ᱮᱠᱡᱟᱢ ᱠᱚ ᱪᱟᱹᱞᱩ ᱠᱟᱱ ᱛᱮ ᱚᱱᱟᱛᱮ ᱵᱷᱤᱰᱤᱭᱳ ᱦᱚᱸ ᱵᱟᱹᱧ ᱟᱯᱞᱳᱰ ᱫᱟᱲᱮᱭᱟᱜ ᱠᱟᱹᱱᱟᱹᱧ᱾ ᱥᱟᱱᱟᱢ ᱠᱚᱜᱮ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱚᱫᱷᱟ ᱢᱟᱫᱷᱟ ᱞᱮ ᱦᱤᱡᱩᱜ ᱵᱟᱲᱟᱜ ᱠᱟᱱᱟᱞᱮ, ᱧᱟᱯᱟᱢ ᱵᱟᱲᱟᱜ ᱟᱵᱚ ᱱᱟᱜ, ᱱᱚᱝᱠᱟ ᱨᱚᱯᱚᱲ ᱟᱵᱚ᱾ ᱢᱟ, ᱡᱚᱛᱚ ᱠᱚᱜᱮ ᱵᱷᱤᱰᱤᱭᱳ ᱧᱮᱞ ᱛᱟᱵᱚᱱ ᱯᱮ ᱟᱹᱰᱤ ᱠᱚᱱᱴᱤᱱᱤᱭᱩ᱾ ᱱᱩᱭ ᱛᱟᱞᱮ ᱦᱤᱨᱳ᱾ ᱱᱚᱰᱮ ᱫᱚ ᱯᱷᱳᱴᱳ ᱩᱴᱷᱟᱹᱜ ᱜᱮᱞᱮ ᱦᱮᱡ ᱟᱠᱟᱱᱟᱞᱮ᱾ ᱱᱚᱰᱮ ᱫᱚ ᱦᱚᱲ ᱠᱩᱢᱵᱽᱲᱩ ᱫᱚ ᱵᱟᱞᱮ ᱦᱮᱡ ᱟᱠᱟᱱᱟᱞᱮ, ᱵᱩᱡᱷᱟᱹᱣ ᱠᱮᱜᱼᱟ᱾ ᱱᱩᱭ ᱛᱟᱞᱮ ᱚᱵᱟᱜ ᱟᱛᱮ ᱯᱷᱳᱴᱳ ᱩᱴᱷᱟᱹᱣ ᱠᱟᱱᱟ᱾ ᱪᱚᱞᱚ, ᱵᱟᱭ ᱠᱩᱥᱤᱭᱟᱭ ᱠᱟᱱᱟ, ᱱᱚᱝᱠᱟ ᱫᱚ ᱵᱟᱝᱟ᱾ ᱟᱨ ᱴᱷᱤᱠ ᱵᱷᱟᱞ ᱥᱮ ᱪᱤᱡᱽ ᱫᱮᱠᱷᱟ᱾ ᱧᱮᱞ, ᱩᱱᱤ ᱵᱟᱭ ᱠᱩᱥᱤᱭᱟᱜ ᱱᱚᱣᱟ ᱛᱟᱞᱮ᱾ ᱱᱚᱰᱮ ᱫᱚ ᱠᱷᱟᱹᱞᱤ ᱪᱟᱯᱮᱡ ᱞᱟᱹᱜᱤᱫ ᱦᱮᱡ ᱟᱠᱟᱱᱟᱞᱮ ᱱᱚᱰᱮ ᱫᱚ᱾ ᱧᱮᱞ ᱫᱟᱲᱮ ᱠᱟᱱᱟ ᱯᱮ, ᱱᱚᱜᱼᱚ ᱱᱚᱰᱮ ᱢᱤᱫ ᱦᱚᱲ ᱩᱱᱤ ᱚᱵᱟᱜ ᱠᱩᱲᱢᱟ ᱛᱮ ᱦᱮᱡ ᱟᱠᱟᱱ ᱛᱟᱞᱮᱭᱟ ᱟᱞᱮ᱾ ᱩᱱᱤ ᱱᱟᱦᱟᱜ ᱠᱮᱢᱨᱟᱢᱮᱱ ᱞᱮ ᱟᱹᱜᱩ ᱠᱟᱫᱮᱭᱟ ᱩᱱᱤ ᱫᱚ᱾ ᱟᱨ ᱱᱚᱜᱼᱚ ᱱᱚᱰᱮ ᱫᱚ ᱱᱟᱦᱟᱜ ᱦᱤᱨᱳ ᱛᱟᱞᱮ ᱱᱚᱜᱼᱚ ᱱᱚᱛᱮ ᱨᱮ ᱛᱤᱸᱜᱩ ᱠᱟᱱᱟ᱾ ᱱᱩᱭ ᱦᱤᱨᱳ ᱛᱟᱞᱮ, ᱦᱤᱨᱳᱭᱤᱱ ᱫᱚ ᱵᱟᱞᱮ ᱫᱮᱠᱷᱟᱣ ᱟᱯᱮᱭᱟ ᱞᱮ, ᱦᱤᱨᱳᱭᱤᱱ ᱫᱚ ᱱᱟᱦᱟᱜ ᱵᱟᱞᱮ ᱟᱹᱜᱩ ᱠᱟᱫᱮᱭᱟ᱾ ᱦᱟᱱᱛᱮ ᱨᱮ ᱩᱱᱤ ᱥᱚᱡᱽ ᱵᱟᱲᱟ ᱵᱟᱭ ᱦᱚᱪᱚᱭᱮ ᱠᱟᱱᱟ ᱠᱚ, ᱩᱱᱤ ᱵᱟᱞᱮ ᱫᱮᱠᱷᱟᱣ ᱟᱯᱮᱭᱟ, ᱵᱟᱠᱷᱟᱱ ᱚᱱᱟ ᱢᱟᱭᱞᱮᱡᱽ ᱠᱚᱢᱚᱜ ᱛᱟᱞᱮᱭᱟ᱾ ᱱᱚᱜᱼᱚᱭ ᱠᱚᱢᱮᱰᱤ ᱤᱭᱟᱹ ᱥᱤᱱ ᱪᱟᱹᱞᱩ ᱠᱟᱱᱟ ᱱᱚᱰᱮ ᱫᱚ᱾ ᱟᱨ ᱦᱟᱱᱮ ᱱᱚᱰᱮ ᱛᱟᱞᱮ ᱩᱱᱤ ᱵᱟᱦᱟᱭ ᱯᱟᱱᱛᱮ ᱪᱟᱞᱟᱣ ᱠᱟᱱᱟ, ᱩᱱᱤ ᱠᱩᱲᱤ ᱱᱟᱦᱟᱜ ᱮᱢᱟᱭ ᱞᱟᱹᱜᱤᱫ ᱛᱮ ᱩᱱᱤ ᱵᱟᱦᱟ ᱯᱟᱱᱛᱮ ᱦᱮᱡ ᱟᱠᱟᱱᱟ᱾ ᱱᱚᱜᱼᱚ ᱱᱚᱰᱮ ᱠᱮᱢᱮᱨᱟ ᱠᱚᱞᱮ ᱟᱹᱜᱩ ᱠᱟᱜᱼᱟ ᱞᱮ᱾ ᱤᱧ ᱯᱮ ᱧᱮᱞ ᱫᱟᱲᱮᱭᱟᱹᱧ ᱜᱮᱭᱟ ᱱᱟᱦᱟᱜ ᱱᱤᱛᱚᱜ ᱰᱟᱭᱨᱮᱠᱴ ᱱᱚᱣᱟ ᱫᱚ ᱟᱯᱞᱳᱰ ᱦᱩᱭᱩᱜ ᱠᱟᱱᱟ ᱱᱟᱦᱟᱜ᱾ ᱫᱟᱞᱮ ᱠᱟᱱᱟ ᱦᱟᱦᱟ ᱞᱟᱜᱮ ᱟᱹᱰᱤ ᱠᱩᱢᱵᱽᱲᱩᱭᱤᱡ ᱞᱮᱠᱟ ᱯᱷᱳᱴᱳ ᱩᱴᱷᱟᱹᱣᱮᱫ ᱠᱟᱱ, ᱦᱟᱸᱰᱮ ᱤᱧ ᱜᱮ ᱫᱩᱲᱩᱵ ᱟᱠᱟᱱᱟ, ᱩᱱᱤ ᱦᱚᱸᱠᱚ ᱯᱷᱳᱴᱳ ᱛᱚᱨᱟᱭᱮ ᱠᱟᱱ ᱛᱟᱞᱮᱭᱟ ᱠᱚ᱾ ᱦᱚᱸᱠᱚ ᱩᱴᱷᱟᱹᱣ ᱛᱚᱨᱟᱭᱮ ᱠᱟᱱᱟ ᱠᱚ᱾ ᱧᱩᱛ ᱜᱮᱞᱮ ᱧᱮᱞᱚᱜ ᱠᱟᱱᱟ ᱥᱮ ᱢᱟᱨᱥᱟᱞ ᱜᱮ?